ᱡᱚᱦᱟᱨ ᱥᱟᱱᱟᱢ ᱧᱮᱧᱮᱞᱤᱭᱟᱹ ᱠᱚᱜᱮ, ᱥᱟᱹᱜᱩᱱ ᱫᱟᱨᱟᱢ᱾ ᱟᱨ ᱛᱮᱦᱮᱧ ᱫᱚ ᱵᱟᱡᱟᱨᱤᱧ ᱪᱟᱞᱟᱣ ᱞᱮᱱ ᱛᱟᱦᱮᱸᱫᱼᱟ, ᱟᱨ ᱵᱟᱡᱟᱨ ᱨᱮ ᱪᱟᱛᱚᱢ ᱟᱲᱟᱜ ᱤᱧ ᱧᱮᱞ ᱧᱟᱢ ᱠᱮᱜᱼᱟ, ᱟᱹᱰᱤ ᱵᱮᱥ ᱯᱷᱨᱮᱥ ᱴᱟᱴᱠᱟ ᱦᱟᱸᱜ, ᱯᱷᱨᱮᱥ ᱵᱚᱞᱛᱮ ᱪᱮᱫ, ᱴᱟᱴᱠᱟ ᱴᱟᱴᱠᱟ ᱦᱟᱸᱜ᱾ ᱟᱨ ᱱᱚᱜᱼᱚᱭ ᱥᱟᱠᱟᱢ ᱠᱚᱦᱚᱸ ᱵᱮᱥ ᱢᱟᱨᱟᱝ ᱢᱟᱨᱟᱝᱟ, ᱟᱹᱰᱤ ᱪᱮᱦᱨᱟᱧ ᱧᱮᱞ ᱠᱮᱫ ᱛᱮ ᱟᱫᱚ ᱟᱹᱜᱩ ᱛᱚᱨᱟ ᱠᱮᱫ ᱟᱹᱧ 20 ᱴᱟᱠᱟ ᱨᱮᱱᱟᱜ ᱪᱟᱛᱚᱢ ᱟᱲᱟᱜ᱾ ᱟᱨ ᱟᱵᱚ ᱫᱚ ᱥᱟᱱᱛᱟᱲ ᱦᱚᱯᱚᱱ ᱫᱚ ᱡᱷᱚᱛᱚ ᱜᱮ ᱱᱚᱣᱟ ᱪᱟᱛᱚᱢ ᱟᱲᱟᱜ ᱫᱚᱵᱚ ᱪᱤᱱᱦᱟᱹᱣ ᱦᱚᱸᱵᱚ ᱪᱤᱱᱦᱟᱹᱣ ᱜᱮᱭᱟ᱾ ᱱᱚᱣᱟ ᱜᱮ ᱱᱚᱜᱼᱚ ᱱᱚᱝᱠᱟ ᱤᱧ ᱫᱚᱧ ᱥᱟᱞᱟᱭᱟ, ᱦᱚᱲ ᱫᱚ ᱚᱠᱟ ᱞᱮᱠᱟ ᱠᱚ ᱥᱟᱞᱟᱭᱟ ᱵᱟᱹᱧ ᱵᱟᱲᱟᱭᱟ᱾ ᱟᱨ ᱛᱚᱵᱮ ᱟᱞᱮ ᱫᱚ ᱦᱚᱸ ᱚᱱᱠᱟ ᱥᱟᱞᱟᱭᱟᱞᱮ, ᱱᱚᱣᱟ ᱰᱟᱱᱴᱤᱡ ᱛᱮᱫ ᱛᱟᱦᱮᱱᱟ ᱛᱚ, ᱱᱚᱣᱟ ᱰᱟᱱᱴᱤᱡ ᱛᱮᱫ ᱫᱚᱞᱮ ᱪᱷᱟᱰᱟᱣ ᱜᱤᱰᱤ ᱠᱟᱜᱼᱟ᱾ ᱟᱨ ᱫᱤᱠᱩ ᱦᱚᱸᱠᱚ ᱡᱚᱢ ᱜᱮᱭᱟ, ᱱᱚᱣᱟ ᱫᱚ ᱥᱩᱫᱷᱩ ᱥᱟᱱᱛᱟᱲ ᱫᱚ ᱵᱟᱝ, ᱟᱵᱚ ᱥᱟᱱᱛᱟᱲ ᱫᱚ ᱫᱤᱠᱩ ᱦᱚᱸᱠᱚ ᱡᱚᱢ ᱜᱮᱭᱟ᱾ ᱟᱫᱚ ᱫᱤᱠᱩ ᱫᱚ ᱱᱚᱣᱟ ᱰᱟᱱᱴᱤᱡ ᱠᱚᱫᱚ ᱵᱟᱠᱚ ᱪᱷᱟᱰᱟᱣ ᱜᱤᱰᱤᱭᱟ, ᱩᱱᱠᱩ ᱫᱚ ᱱᱚᱣᱟ ᱢᱮᱥᱟ ᱜᱮᱠᱚ ᱟᱹᱨᱩᱵ ᱠᱟᱛᱮ ᱠᱚ ᱠᱷᱟᱸᱡᱚ ᱠᱟᱜᱼᱟ ᱠᱚ ᱢᱮᱱᱟ, ᱟᱸᱡᱚᱢ ᱵᱟᱲᱟ ᱠᱚᱣᱟᱹᱧ ᱱᱚᱣᱟ ᱟᱞᱮ ᱥᱩᱨ ᱠᱚᱨᱮᱱ᱾ ᱟᱫᱚ ᱟᱞᱮ ᱫᱚ ᱚᱱᱠᱟ ᱫᱚ ᱵᱟᱞᱮ ᱡᱚᱢᱟ, ᱟᱞᱮ ᱫᱚ ᱱᱚᱣᱟ ᱰᱟᱱᱴᱤᱡ ᱛᱮᱫ ᱫᱚ ᱡᱷᱚᱛᱚ ᱡᱷᱟᱹᱞ ᱡᱷᱟᱹᱞ ᱛᱟᱦᱮᱱᱟ ᱛᱚ, ᱟᱨ ᱤᱥᱤᱱ ᱫᱚ ᱤᱥᱤᱱᱚᱜ ᱜᱮᱭᱟ, ᱮᱱᱛᱮ ᱨᱮᱦᱚᱸ ᱟᱫᱚ ᱱᱚᱣᱟ ᱪᱷᱟᱰᱟᱣ ᱜᱤᱰᱤ ᱠᱟᱜ ᱠᱷᱟᱱ ᱫᱚ ᱵᱮᱥ᱾ ᱟᱞᱮ ᱫᱚ ᱱᱚᱣᱟ ᱫᱚᱞᱮ ᱪᱷᱟᱰᱟᱣ ᱜᱤᱰᱤ ᱠᱟᱜ ᱜᱮᱭᱟ, ᱚᱱᱟᱛᱮ ᱱᱚᱣᱟ ᱰᱟᱱᱴᱤᱡ ᱛᱮᱫ ᱫᱚ᱾ ᱟᱨ ᱱᱚᱣᱟ ᱜᱮ ᱟᱫᱚ ᱫᱚᱢᱮ ᱢᱮᱦᱱᱚᱛ, ᱱᱚᱣᱟ ᱫᱚ ᱢᱮᱦᱱᱚᱛ ᱠᱟᱛᱮ ᱜᱮ ᱯᱷᱟᱨᱪᱟ ᱦᱩᱭᱩᱜᱼᱟ, ᱥᱟᱞᱟ ᱦᱩᱭᱩᱜᱼᱟ᱾ ᱢᱟᱱᱮ ᱢᱤᱫᱴᱟᱝ ᱢᱤᱫᱴᱟᱝ ᱪᱷᱟᱲᱟᱣ ᱡᱟᱨᱣᱟᱭᱟ᱾ ᱢᱮᱦᱱᱚᱛ ᱵᱚᱞᱛᱮ ᱫᱚ ᱪᱮᱫ, ᱤᱥᱤᱱ ᱫᱚ ᱢᱤᱫ ᱜᱷᱟᱹᱲᱤᱡ ᱨᱮ ᱤᱥᱤᱱᱚᱜᱼᱟ᱾ ᱟᱨ ᱟᱹᱰᱤ ᱦᱚᱲ ᱜᱮ ᱟᱨᱦᱚᱸᱧ ᱟᱸᱡᱚᱢ ᱟᱠᱟᱫ ᱠᱚᱣᱟ, ᱚᱱᱠᱟ ᱜᱟᱛᱮ ᱠᱚᱦᱚᱸ ᱠᱚ ᱠᱩᱞᱤ ᱵᱟᱲᱟᱧ ᱜᱮᱭᱟ᱾ ᱟᱫᱚ ᱤᱧ ᱞᱟᱹᱭᱟ, "ᱦᱮᱸ, ᱤᱧ ᱫᱚ ᱱᱚᱝᱠᱟᱧ ᱤᱥᱤᱱᱟ᱾" ᱟᱫᱚ ᱚᱱᱟᱛᱮ ᱚᱱᱟ ᱠᱚ ᱩᱭᱦᱟᱹᱨ ᱠᱟᱛᱮ ᱜᱮ, ᱩᱱᱠᱩ ᱠᱚᱣᱟᱜ ᱠᱟᱛᱷᱟ ᱩᱭᱦᱟᱹᱨ ᱠᱟᱛᱮ ᱜᱮ ᱟᱫᱚ ᱛᱮᱦᱮᱧ ᱫᱚᱧ ᱚᱱᱠᱟ ᱜᱟᱛᱮ ᱠᱚ ᱥᱮᱛᱟᱜ ᱫᱟᱬᱟᱱ ᱞᱮ ᱪᱟᱞᱟᱜᱼᱟ ᱛᱚ, ᱟᱫᱚ ᱠᱚ ᱠᱩᱞᱤ ᱵᱟᱲᱟᱧᱟ, ᱞᱟᱹᱭᱟ ᱠᱚ, "ᱪᱮᱫ ᱞᱮᱠᱟ ᱦᱟᱛᱟᱣ ᱠᱷᱟᱱᱤᱧ?" ᱟᱫᱚ ᱠᱚ ᱞᱟᱹᱭᱟ, "ᱪᱮᱫ ᱞᱮᱠᱟᱢ ᱤᱥᱤᱱᱟ ᱪᱟᱛᱚᱢ ᱟᱲᱟᱜ ᱫᱚ, ᱪᱮᱫ ᱞᱮᱠᱟ ᱠᱚ ᱤᱥᱤᱱᱟ?" ᱟᱫᱚ ᱤᱧ ᱫᱚ ᱱᱚᱝᱠᱟᱧ ᱤᱥᱤᱱᱟ᱾ ᱟᱫᱚ ᱚᱱᱟᱜᱮ, ᱚᱱᱟ ᱠᱚ ᱫᱤᱥᱟᱹ ᱠᱟᱛᱮ ᱜᱮ ᱟᱫᱚᱧ ᱞᱟᱹᱭᱫᱟ, ᱦᱟᱯᱮ ᱵᱷᱤᱰᱤᱭᱳ ᱠᱟᱛᱮ ᱜᱤᱧ ᱟᱲᱟᱜᱟ᱾ ᱡᱚᱠᱷᱚᱱ ᱤᱧ ᱵᱞᱚᱜ ᱤᱧ ᱠᱚᱨᱟᱣᱮᱫ ᱜᱮᱭᱟ, ᱫᱤᱱᱮ ᱱᱚᱣᱟ ᱦᱚᱸ ᱢᱤᱫᱴᱮᱱ ᱵᱷᱤᱰᱤᱭᱳ ᱠᱟᱛᱮᱧ ᱟᱲᱟᱜ ᱠᱟᱜ ᱠᱟᱱᱟ᱾ ᱚᱱᱟᱛᱮ ᱚᱱᱟ ᱫᱤᱥᱟᱹ ᱠᱟᱛᱮ ᱜᱮ ᱟᱫᱚᱧ ᱵᱷᱤᱰᱤᱭᱳ ᱠᱮᱜᱼᱟ᱾ ᱵᱟᱠᱷᱟᱡ ᱫᱚ ᱱᱚᱣᱟ ᱫᱚ ᱡᱚᱛᱚ ᱦᱚᱲ ᱜᱮᱠᱚ ᱵᱟᱲᱟᱭᱟ, ᱤᱥᱤᱱ ᱫᱚ ᱱᱚᱣᱟ ᱵᱟᱝ, ᱱᱟᱣᱟ ᱡᱤᱱᱤᱥ ᱫᱚ ᱵᱟᱝ ᱠᱟᱱᱟ ᱪᱟᱛᱚᱢ ᱟᱲᱟᱜ ᱩᱛᱩ ᱫᱚ᱾ ᱟᱫᱚ ᱩᱱᱠᱩ ᱠᱚᱣᱟᱜ ᱠᱟᱛᱷᱟ ᱫᱤᱥᱟᱹ ᱠᱟᱛᱮ ᱜᱮ ᱚᱸᱰᱮᱧ ᱟᱹᱨᱩᱵ ᱠᱟᱜᱼᱟ᱾ ᱱᱚᱜᱼᱚᱭ ᱱᱚᱣᱟ ᱫᱟᱜ ᱨᱤᱧ ᱡᱚᱵᱮ ᱞᱮᱜᱼᱟ ᱢᱤᱫ ᱜᱷᱟᱹᱲᱤᱡ᱾ ᱵᱟᱹᱞᱤ ᱠᱚ ᱡᱟᱦᱟᱱᱟᱜ ᱠᱚ ᱛᱟᱦᱮᱱ ᱠᱷᱟᱱ, ᱵᱟᱹᱞᱤ ᱠᱚᱫᱚ ᱵᱟᱭ ᱛᱟᱦᱮᱱᱟ ᱥᱟᱫᱷᱟᱨᱚᱱᱛᱚ, ᱱᱚᱣᱟ ᱫᱚ ᱫᱟᱜ ᱨᱮᱱᱟᱜ ᱟᱲᱟᱜ ᱠᱟᱱ ᱜᱮᱭᱟ ᱛᱚ, ᱟᱨ ᱮᱱᱛᱮ ᱨᱮᱦᱚᱸ ᱠᱟᱹᱴᱤᱡ ᱫᱚ ᱟᱹᱨᱩᱵ ᱫᱚᱦᱲᱟ ᱧᱚᱜ ᱦᱩᱭᱩᱜᱼᱟ᱾ ᱟᱫᱚᱧ ᱟᱹᱨᱩᱵ ᱠᱟᱜᱼᱟ, ᱟᱫᱚ ᱱᱚᱸᱰᱮ ᱚᱣᱟᱨᱟ, ᱚᱣᱟᱨ ᱠᱟᱛᱮ ᱟᱫᱚ ᱠᱚᱲᱦᱟᱭᱟ᱾ ᱟᱲᱟᱜ ᱫᱚ ᱰᱷᱮᱨ ᱜᱤᱧ ᱟᱹᱜᱩ ᱠᱟᱜᱼᱟ, ᱟᱫᱚ ᱵᱟᱹᱧ ᱥᱟᱞᱟ ᱫᱟᱲᱮᱭᱟᱫᱟ, ᱥᱚᱢᱚᱭ ᱜᱮ ᱵᱟᱹᱧ ᱧᱟᱢ ᱞᱮᱫᱟ᱾ ᱟᱫᱚ ᱱᱚᱣᱟ ᱫᱚ ᱠᱟᱹᱡ ᱫᱷᱟᱨᱟ ᱜᱤᱧ ᱩᱛᱩ ᱞᱮᱜᱮ᱾ ᱜᱮᱥᱤᱧ ᱡᱩᱞᱟ᱾ ᱜᱮᱥᱤᱧ ᱡᱩᱞᱟ᱾ ᱦᱮᱸ, ᱠᱚᱲᱦᱟᱧ ᱡᱩᱞᱟ᱾ ᱠᱚᱲᱦᱟ ᱠᱟᱹᱴᱤᱡ ᱞᱚᱞᱚ ᱞᱮᱱ ᱜᱮ᱾ ᱟᱨ ᱠᱚᱲᱦᱟ ᱫᱚ ᱟᱞᱮ ᱫᱚ ᱫᱤᱥᱚᱢ ᱨᱮᱫᱚ ᱜᱷᱟᱱᱴᱟ ᱠᱟᱰᱮᱡ, ᱥᱟᱨᱡᱚᱢ ᱨᱮᱱᱟᱜ ᱫᱟᱹᱛᱟᱹᱱᱤ ᱨᱮᱱᱟᱜ, ᱥᱟᱨᱡᱚᱢ ᱫᱟᱹᱛᱟᱹᱱᱤ ᱨᱮᱱᱟᱜ ᱜᱷᱟᱱᱴᱟ ᱠᱟᱰᱮᱡ ᱞᱮ ᱵᱮᱱᱟᱣᱟ᱾ ᱟᱨ ᱱᱚᱰᱮ ᱫᱚ ᱚᱠᱟᱨᱮᱢ ᱧᱟᱢᱟ ᱚᱱᱟ ᱠᱚᱫᱚ? ᱠᱟᱹᱡ ᱠᱚᱢ ᱜᱮᱭᱟ ᱟᱲᱟᱜ ᱦᱚᱸ, ᱟᱫᱚ ᱥᱩᱱᱩᱢ ᱦᱚᱸ ᱠᱚᱢ ᱜᱤᱧ ᱫᱩᱞᱟᱜ ᱠᱟᱱᱟ᱾ ᱤᱱᱟᱹᱜ ᱛᱮ ᱱᱚᱣᱟ ᱦᱚᱸ ᱫᱟᱜ ᱠᱟᱹᱴᱤᱡ ᱦᱤᱸᱡᱽᱨᱟᱹᱣ ᱧᱚᱜᱚᱜᱼᱟ᱾ ᱟᱨ ᱫᱟᱜ ᱠᱷᱟᱸᱡᱚ ᱞᱮᱠᱷᱟᱱ ᱫᱚ, ᱟᱹᱰᱤ ᱜᱷᱟᱹᱲᱤᱡ ᱜᱷᱟᱱᱴᱟ ᱞᱮᱠᱷᱟᱱ ᱫᱚ ᱟᱨᱟᱜᱚᱜᱼᱟ᱾ ᱟᱫᱚ ᱚᱱᱟᱛᱮ ᱫᱟᱜ ᱦᱤᱸᱡᱽᱨᱟᱹᱣ ᱠᱟᱛᱮᱫ ᱠᱷᱟᱱ ᱱᱚᱣᱟ ᱫᱚ ᱥᱚᱸᱜᱮ ᱜᱮ ᱤᱥᱤᱱᱚᱜᱼᱟ ᱛᱚ, ᱢᱤᱫ ᱜᱷᱟᱹᱲᱤᱡ ᱨᱮᱜᱮ᱾ ᱨᱚᱦᱚᱲ ᱢᱟᱹᱨᱤᱪ ᱤᱧ ᱞᱟᱜᱟᱣᱟᱜᱼᱟ᱾ ᱟᱲᱟᱜ ᱠᱚᱸᱰᱷᱟ ᱫᱚ ᱨᱚᱦᱚᱲ ᱢᱟᱹᱨᱤᱪ ᱞᱟᱜᱟᱣ ᱞᱮᱠᱷᱟᱡ ᱫᱚ ᱥᱚᱸᱫᱷᱟᱲ ᱥᱟᱺᱦᱤᱡ ᱥᱚᱣᱟ᱾ ᱟᱨ ᱵᱮᱨᱮᱞ ᱢᱟᱹᱨᱤᱪ ᱛᱮᱜᱮ ᱰᱷᱮᱨ ᱫᱚᱧ ᱤᱥᱤᱱᱟ ᱤᱧ ᱫᱚ᱾ ᱟᱫᱚ ᱟᱲᱟᱜ ᱠᱚᱸᱰᱷᱟ ᱨᱮᱫᱚ ᱠᱟᱹᱴᱤᱡ ᱨᱚᱦᱚᱲ ᱢᱟᱹᱨᱤᱪ ᱠᱷᱟᱱ ᱫᱚ ᱠᱮᱪᱟᱜ ᱠᱮᱜᱼᱟ ᱨᱚᱦᱚᱲ ᱢᱟᱹᱨᱤᱪ᱾ ᱟᱨ ᱱᱤᱛᱚᱜ ᱫᱚ ᱯᱮᱸᱭᱟᱡᱽ ᱤᱧ ᱠᱷᱟᱸᱡᱚᱣᱟᱜ ᱠᱟᱱᱟ, ᱯᱮᱸᱭᱟᱡᱽ ᱠᱟᱹᱴᱤᱡ ᱤᱧ ᱞᱟᱜᱟᱣᱟᱜ ᱠᱟᱱᱟ᱾ ᱯᱮᱸᱭᱟᱡᱽ ᱠᱟᱹᱴᱤᱡ ᱱᱟᱥᱮ ᱫᱷᱟᱨᱟᱧ ᱟᱨᱟᱜ ᱧᱚᱜ ᱠᱮᱫᱟ᱾ ᱵᱩᱞᱩᱝ ᱠᱟᱹᱴᱤᱡ ᱤᱧ ᱞᱟᱜᱟᱣᱟᱜᱼᱟ᱾ ᱠᱚᱢ ᱜᱮᱭᱟ ᱟᱲᱟᱜ ᱦᱚᱸ, ᱟᱫᱚ ᱵᱩᱞᱩᱝ ᱦᱚᱸ ᱠᱟᱹᱴᱤᱡ ᱠᱚᱢ ᱜᱮ ᱞᱟᱜᱟᱜᱼᱟ᱾ ᱵᱩᱞᱩᱝ ᱮᱢᱱᱤ ᱛᱮᱜᱮ ᱟᱞᱮ ᱫᱚ ᱠᱚᱢ ᱜᱮᱞᱮ ᱡᱚᱢᱟ᱾ ᱚᱠᱟ ᱞᱮᱠᱟ ᱵᱩᱞᱩᱝ ᱫᱚᱠᱚ ᱡᱚᱢᱟ, ᱚᱱᱠᱟ ᱠᱚ ᱞᱟᱜᱟᱣᱟ᱾ ᱟᱨ ᱤᱧ ᱫᱚ ᱟᱲᱟᱜ ᱠᱚᱸᱰᱷᱟ ᱨᱮᱦᱚᱸ ᱠᱟᱹᱴᱤᱡ ᱪᱟᱞᱟᱝ ᱫᱚᱧ ᱥᱟᱥᱟᱝ ᱜᱮᱭᱟ, ᱠᱟᱹᱴᱤᱡ ᱫᱷᱟᱨᱟ ᱧᱩᱛᱩᱢ ᱞᱮᱠᱟ ᱥᱟᱥᱟᱝ ᱠᱟᱹᱴᱤᱡ ᱞᱟᱜᱟᱣᱟ᱾ ᱠᱟᱹᱴᱤᱡ ᱪᱟᱞᱟᱝ ᱮᱢᱱᱤ ᱞᱟᱜᱟᱜ ᱠᱟᱱᱟ, ᱪᱤᱢᱴᱤ ᱡᱟᱦᱟᱸ ᱠᱚ ᱞᱟᱹᱭᱟ᱾ ᱚᱱᱟ ᱜᱷᱟᱱᱴᱟ ᱦᱩᱭ ᱜᱚᱫᱚᱜᱼᱟ᱾ ᱱᱤᱛ ᱜᱮ ᱱᱚᱣᱟ ᱫᱚ ᱥᱚᱸᱜᱮ ᱜᱮ ᱤᱥᱤᱱᱚᱜᱼᱟ᱾ ᱟᱲᱟᱜ ᱠᱚᱸᱰᱷᱟ ᱫᱚ ᱟᱹᱰᱤ ᱜᱷᱟᱹᱲᱤᱡ ᱫᱚ ᱵᱟᱭ ᱦᱟᱛᱟᱣᱟ ᱥᱚᱢᱚᱭ᱾ ᱟᱫᱚ ᱤᱧ ᱫᱚ ᱱᱚᱜᱼᱚ ᱱᱚᱝᱠᱟᱧ ᱩᱛᱩᱭᱟ, ᱟᱫᱚ ᱦᱚᱲ ᱫᱚ ᱚᱠᱟ ᱞᱮᱠᱟ ᱠᱚ ᱩᱛᱩᱭᱟ ᱵᱟᱹᱧ ᱵᱟᱲᱟᱭᱟ᱾ ᱨᱟᱹᱥᱩᱱ ᱠᱟᱹᱴᱤᱡ ᱤᱧ ᱞᱟᱜᱟᱣᱟᱜᱼᱟ, ᱨᱟᱹᱥᱩᱱ ᱠᱟᱹᱴᱤᱡ ᱤᱧ ᱠᱚᱴᱮᱡᱮᱜᱼᱟ, ᱟᱫᱚᱧ ᱟᱬᱜᱚᱭᱟ᱾ ᱨᱟᱹᱥᱩᱱ ᱠᱟᱹᱴᱤᱡ ᱤᱧ ᱞᱟᱜᱟᱣᱟᱜ ᱠᱟᱱᱟ᱾ ᱟᱫᱚ ᱱᱚᱣᱟ ᱠᱟᱹᱴᱤᱡ ᱤᱧ ᱜᱷᱟᱱᱴᱟᱭᱟ ᱢᱤᱫ ᱜᱷᱟᱹᱲᱤᱡ᱾ ᱥᱚᱸᱫᱷᱟᱲ ᱥᱟᱺᱦᱤᱡ ᱟᱲᱟᱜ ᱠᱚᱸᱰᱷᱟ ᱨᱮᱫᱚ ᱨᱟᱹᱥᱩᱱ ᱞᱟᱜᱟᱣ ᱟᱜ ᱠᱷᱟᱱ ᱫᱚ ᱵᱷᱟᱜᱮ ᱪᱮᱦᱨᱟ ᱵᱩᱡᱷᱟᱹᱜᱼᱟ᱾ ᱡᱚᱛᱚ ᱜᱮ ᱟᱲᱟᱜ ᱠᱚᱸᱰᱷᱟ ᱨᱮᱫᱚ ᱨᱟᱹᱥᱩᱱ ᱫᱚᱠᱚ ᱞᱟᱜᱟᱣᱟᱜ ᱜᱮᱭᱟ ᱯᱨᱟᱭ ᱦᱚᱲ ᱜᱮ᱾